ᱦᱮᱞᱳ ᱯᱷᱨᱮᱱᱰ, ᱡᱚᱦᱟᱨ ᱜᱮ᱾ ᱤᱧ ᱥᱚᱠᱟ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱚ ᱡᱟᱦᱟᱸ ᱵᱷᱤᱰᱤᱭᱳ ᱯᱩᱭᱞᱩ ᱱᱚᱣᱟ ᱢᱟᱲᱟᱝ ᱨᱮᱞᱤᱧ ᱟᱯᱞᱳᱰ ᱞᱮᱫᱟ, ᱛᱚ ᱚᱱᱟ ᱦᱩᱭᱩᱜ ᱠᱟᱱᱟ ᱥᱟᱱᱛᱟᱲ ᱠᱩᱲᱤ ᱫᱤᱠᱩ ᱥᱟᱞᱟᱜ ᱵᱟᱯᱞᱟᱜ ᱠᱟᱱᱟ᱾ ᱛᱚ ᱚᱱᱟ ᱨᱮᱫᱚ ᱟᱡᱨᱮᱱ ᱟᱯᱟᱵᱟ ᱨᱮᱠᱚ ᱥᱟᱞᱟᱜ ᱜᱟᱯᱟᱞᱢᱟᱨᱟᱣ ᱦᱩᱭ ᱞᱮᱱᱟ᱾ ᱛᱚ ᱤᱱᱟᱹ ᱛᱟᱭᱚᱢ ᱛᱮᱦᱮᱧᱟᱜ ᱵᱷᱤᱰᱤᱭᱳ ᱨᱮ ᱤᱧ ᱟᱵᱚᱧ ᱞᱟᱹᱭ ᱟᱵᱚᱱᱟ ᱩᱱᱤ ᱠᱩᱲᱤ ᱥᱟᱞᱟᱜ ᱟᱠᱚ ᱪᱮᱫ ᱠᱚᱠᱚ ᱜᱟᱯᱟᱞᱢᱟᱨᱟᱣ ᱮᱱᱟ᱾ ᱛᱚ ᱟᱡ ᱪᱮᱫ ᱮ ᱢᱮᱛᱟ ᱠᱚ ᱠᱟᱱᱟ, ᱱᱚᱣᱟ ᱵᱷᱤᱰᱤᱭᱳ ᱨᱮ ᱟᱸᱡᱚᱢ ᱟᱵᱚᱱᱟ᱾ ᱛᱚ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱢᱮ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱱᱚᱝᱠᱟ ᱜᱮ ᱤᱧ ᱟᱯᱮ ᱴᱷᱮᱱ ᱱᱤᱭᱩᱡᱽ ᱟᱯᱰᱮᱴ ᱟᱨ ᱥᱟᱶᱛᱮ ᱤᱭᱩᱴᱩᱵᱽ ᱨᱮᱱᱟᱝ ᱴᱤᱯᱥ ᱟᱨ ᱴᱨᱤᱠ ᱟᱯᱮ ᱴᱷᱮᱱᱤᱧ ᱟᱹᱜᱩ ᱥᱮᱴᱮᱨᱟ᱾ ᱛᱚ ᱯᱷᱨᱮᱱᱰ, ᱡᱟᱦᱟᱸ ᱠᱩᱲᱤ ᱱᱟᱦᱟᱜ, ᱟᱡᱟᱜ ᱧᱩᱛᱩᱢ ᱦᱩᱭᱩᱜ ᱠᱟᱱᱟ ᱢᱟᱞᱛᱤ ᱢᱟᱨᱰᱤ, ᱟᱨ ᱩᱱᱤ ᱫᱚ ᱦᱩᱭᱩᱜ ᱠᱟᱱᱟ ᱵᱚᱠᱟᱨᱳ ᱨᱮᱱ, ᱟᱨ ᱟᱡ ᱵᱟᱵᱟ ᱦᱩᱭᱩᱜ ᱠᱟᱱᱟ ᱫᱷᱚᱱᱩ ᱢᱟᱨᱟᱱᱰᱤ᱾ ᱛᱚ ᱟᱨ ᱩᱱᱤ ᱜᱩᱯᱛᱟ ᱠᱚᱲᱟ ᱥᱟᱞᱟᱜ ᱵᱟᱯᱞᱟ ᱴᱷᱟᱹᱣᱠᱟᱹ ᱟᱠᱟᱫ᱾ ᱛᱚ ᱱᱚᱣᱟ ᱵᱷᱤᱰᱤᱭᱳ ᱨᱮ ᱤᱧ ᱟᱵᱚᱧ ᱟᱸᱡᱚᱢ ᱟᱵᱚᱱᱟ ᱡᱮ ᱟᱠᱚ ᱡᱟᱦᱟᱸ ᱡᱚ ᱟᱵᱚ ᱥᱟᱱᱛᱟᱲ ᱥᱚᱢᱟᱡᱽ ᱥᱮᱵᱤ ᱠᱚ ᱥᱮᱱ ᱞᱮᱱᱟ ᱡᱟᱦᱟᱸ ᱡᱟᱦᱮᱨ ᱜᱟᱲ ᱨᱮ, ᱛᱚ ᱩᱱᱠᱩ ᱟᱠᱚᱣᱟᱜ ᱚᱲᱟᱜ ᱛᱮᱠᱚ ᱥᱮᱱ ᱞᱮᱱᱟ᱾ ᱟᱠᱚ ᱚᱲᱟᱜ ᱨᱮ ᱟᱡ ᱵᱟᱵᱟ ᱥᱟᱞᱟᱜ, ᱟᱡ ᱫᱟᱫᱟ ᱥᱟᱞᱟᱜ ᱜᱟᱯᱟᱞᱢᱟᱨᱟᱣ ᱦᱩᱭ ᱠᱟᱛᱮ, ᱚᱱᱟ ᱵᱷᱤᱰᱤᱭᱳ ᱢᱟᱯᱮ ᱧᱮᱞ ᱟᱠᱟᱫ᱾ ᱛᱚ ᱱᱤᱛᱚᱝ ᱱᱚᱣᱟ ᱵᱷᱤᱰᱤᱭᱳ ᱨᱮᱫᱚ ᱟᱡ ᱥᱟᱞᱟᱜ ᱠᱚ ᱜᱟᱯᱟᱞᱢᱟᱨᱟᱣ ᱠᱟᱱᱟ᱾ ᱟᱡ ᱥᱟᱞᱟᱜ ᱜᱟᱯᱟᱞᱢᱟᱨᱟᱣ ᱠᱟᱛᱮ ᱟᱡ ᱪᱮᱫ ᱚᱱᱟ ᱨᱮᱱᱟᱝ ᱟᱱᱥᱟᱨ ᱮ ᱮᱢ ᱟᱠᱟᱫ ᱠᱚᱣᱟ, ᱡᱮ ᱟᱠᱚ ᱠᱚ ᱢᱟᱱᱟᱭᱮ ᱠᱟᱱᱟ ᱟᱵᱚ ᱱᱚᱣᱟ ᱥᱟᱱᱛᱟᱲ ᱥᱚᱢᱟᱡᱽ ᱠᱷᱚᱱ ᱫᱚ ᱥᱟᱱᱛᱟᱲ ᱥᱚᱢᱟᱡᱽ ᱦᱚᱲ ᱜᱮ ᱥᱟᱞᱟᱜ ᱜᱮᱵᱚ ᱵᱟᱯᱞᱟᱜᱼᱟ, ᱛᱚ ᱮᱴᱟᱜ ᱫᱤᱠᱩ ᱠᱚ ᱥᱟᱞᱟᱜ ᱫᱚ ᱵᱟᱝᱟ᱾ ᱫᱤᱠᱩ ᱠᱚ ᱥᱟᱞᱟᱜ ᱵᱚ ᱵᱟᱯᱞᱟᱜ ᱠᱷᱟᱱ ᱫᱚ ᱚᱱᱟ ᱟᱵᱚ ᱥᱚᱢᱟᱡᱽ ᱡᱟᱦᱟᱸ ᱡᱚ ᱢᱮᱱᱟᱜᱼᱟ, ᱥᱚᱢᱟᱡᱽ ᱟᱵᱚ ᱵᱟᱪᱷᱚᱱ ᱵᱚᱱᱟᱭ᱾ ᱛᱚ ᱚᱱᱟ ᱤᱠᱟᱹ ᱟᱡ ᱠᱚ ᱵᱩᱡᱷᱟᱹᱣᱮ ᱠᱟᱱᱟ᱾ ᱛᱚ ᱟᱡ ᱪᱮᱫ ᱮ ᱢᱮᱱ ᱨᱩᱣᱟᱹᱲ ᱟᱠᱟᱫ ᱠᱚᱣᱟ, ᱚᱱᱟ ᱱᱚᱣᱟ ᱵᱷᱤᱰᱤᱭᱳ ᱨᱮᱯᱮ ᱧᱮᱞᱟ᱾ ᱛᱚ ᱯᱷᱨᱮᱱᱰ, ᱤᱧ ᱞᱟᱹᱭ ᱠᱮᱫ, ᱟᱯᱮ ᱡᱟᱦᱟᱸ ᱱᱚᱣᱟ ᱵᱷᱤᱰᱤᱭᱳ ᱯᱮ ᱵᱩᱡᱷᱟᱹᱣᱟ, ᱛᱚ ᱟᱯᱮ ᱠᱚᱢᱮᱱᱴ ᱵᱚᱠᱥ ᱨᱮ ᱠᱚᱢᱮᱱᱴ ᱢᱮ, ᱮᱸᱰᱮ ᱠᱷᱚᱱ ᱛᱮ ᱵᱷᱤᱰᱤᱭᱳ ᱞᱟᱭᱤᱠ ᱢᱮ ᱟᱨ ᱱᱚᱝᱠᱟ ᱜᱮ ᱥᱮᱭᱟᱨ ᱢᱮ, ᱡᱚᱛᱚ ᱦᱚᱲ ᱱᱚᱣᱟ ᱵᱷᱤᱰᱤᱭᱳ ᱠᱚ ᱵᱟᱲᱟᱭ ᱫᱟᱲᱮᱭᱟᱜ ᱢᱟ ᱡᱮ ᱵᱟᱝᱟ ᱢᱤᱫᱴᱤᱡ ᱥᱟᱱᱛᱟᱲ ᱠᱩᱲᱤ ᱫᱤᱠᱩ ᱠᱚᱲᱟ ᱥᱟᱞᱟᱜ ᱵᱟᱯᱞᱟᱜ ᱠᱟᱱᱟ, ᱚᱱᱟ ᱵᱮᱥᱟ ᱪᱮ ᱵᱟᱹᱲᱤᱡᱼᱟ᱾ ᱪᱮᱫᱟᱜ ᱡᱟᱦᱟᱸ ᱡᱚ ᱟᱡ ᱱᱟᱦᱟᱜ ᱱᱚᱣᱟ ᱵᱷᱤᱰᱤᱭᱳ ᱨᱮ ᱢᱮᱱ, ᱡᱚ ᱱᱚᱣᱟ ᱵᱷᱤᱰᱤᱭᱳ ᱨᱮ ᱱᱟᱦᱟᱜ ᱞᱤᱧ ᱤᱭᱟᱹᱭᱟ, ᱡᱟᱦᱟᱸ ᱟᱠᱚ ᱥᱟᱞᱟᱜ ᱮ ᱨᱚᱯᱚᱲ ᱟᱠᱟᱱᱟ, ᱛᱚ ᱚᱱᱟ ᱟᱡᱟᱜ ᱩᱫᱮᱥᱥᱚ ᱡᱮ ᱟᱡᱟᱜ ᱡᱟᱦᱟᱸ ᱡᱚ ᱵᱟᱯᱞᱟᱜ ᱢᱳᱴᱤᱵᱷ ᱛᱟᱭ ᱢᱮᱱᱟᱜᱼᱟ, ᱛᱚ ᱚᱱᱟ ᱴᱷᱤᱠᱟ ᱥᱮ ᱵᱟᱝᱟ, ᱟᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱟᱹᱞᱤᱧ ᱯᱮ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱟᱵᱚ ᱟᱸᱡᱚᱢᱟᱵᱚ, ᱡᱮ ᱵᱷᱤᱰᱤᱭᱳ ᱵᱚ ᱧᱮᱞᱟ᱾ ᱟᱡ ᱡᱟᱦᱟᱸᱭ ᱦᱟᱸᱜ ᱢᱟᱞᱚᱛᱤ ᱢᱟᱨᱰᱤ ᱟᱵᱚ ᱥᱟᱱᱛᱟᱲ ᱥᱚᱢᱟᱡᱽ ᱨᱮᱱ ᱦᱚᱲ ᱠᱚ ᱥᱟᱞᱟᱜ ᱪᱮᱫ ᱞᱮᱠᱟ ᱨᱚᱯᱚᱲ ᱟᱠᱟᱱᱟ᱾ ᱦᱮᱞᱳ᱾ ᱦᱮᱸ, ᱵᱤᱴᱤ᱾ ᱦᱮᱸ᱾ ᱤᱭᱟᱹ, ᱟᱢ ᱵᱟᱯᱞᱟᱜ ᱠᱟᱱᱟᱢ ᱮᱠᱟᱭᱛᱮ, ᱪᱮᱫ ᱦᱚᱸ ᱵᱟᱝ ᱵᱟᱲᱟᱭ ᱟᱠᱟᱫ ᱞᱮ ᱚᱲᱟᱜ ᱨᱮ, ᱟᱨ ᱱᱚᱣᱟ ᱠᱚᱫᱚ ᱪᱮᱫ ᱮᱢ ᱠᱟᱹᱢᱤᱭᱮᱫᱼᱟ? ᱪᱮᱫ? ᱵᱟᱯᱞᱟᱜ ᱠᱟᱱᱟᱢ 29 ᱛᱟᱹᱨᱤᱠᱷ᱾ क्या हो गया? बोलिए ना। अरे, तुम शादी हो रहा है। हाँ, बोलिए। 29 तारीख को। हाँ, बोलिए। हाँ, यहाँ समाज का आदमी हम लोग का क्वार्टर में आया हुआ है। कौन आया है? अरे, समाज का आदमी आया है। कौन लोग आए हैं? पूरा समाज आया हुआ है। ᱥᱟᱱᱛᱟᱲ ᱥᱚᱢᱟᱡᱽ आया हुआ है। ᱥᱟᱱᱛᱟᱲ ᱥᱚᱢᱟᱡᱽ ᱠᱚ ᱦᱮᱡ ᱟᱠᱟᱱᱟ᱾ हाँ, बोलिए। ᱦᱮᱸ, ᱥᱟᱱᱛᱟᱲ ᱛᱮ ᱠᱟᱛᱷᱟ, ᱥᱟᱱᱛᱟᱲ ᱛᱮ᱾ ᱱᱚᱣᱟ ᱵᱟᱯᱞᱟ ᱨᱩᱠᱟᱹᱣ ᱢᱮ᱾ तो हम गलत क्या कर रहे हैं? गलत कर रहे हो तुम, दूसरे जात में काहे निकल रहे हो? हम अपने पसंद से कर रहे हैं। ᱦᱮᱞᱳ᱾ ᱦᱮᱞᱳ᱾ ᱦᱮᱸ, ᱛᱚ ᱤᱭᱟᱹ, ᱪᱮᱫ ᱱᱚᱣᱟ ᱠᱟᱛᱷᱟ ᱥᱟᱹᱨᱤ ᱜᱮᱭᱟ ᱡᱮ ᱟᱢ 29 ᱛᱟᱹᱨᱤᱠᱷ ᱦᱤᱞᱳᱜ ᱟᱢᱟᱜ ᱵᱟᱯᱞᱟ ᱴᱷᱟᱹᱣᱠᱟᱹ ᱟᱠᱟᱱᱟ ᱦᱟᱸᱜ? ᱦᱮᱸ᱾ ᱥᱟᱱᱛᱟᱲ ᱛᱮᱢ ᱵᱩᱡᱷᱟᱹᱜ ᱠᱟᱱᱟ ᱪᱮ ᱵᱟᱝᱟ? ᱵᱩᱡᱷᱟᱹᱜ ᱠᱟᱹᱱᱟᱹᱧ᱾ ᱦᱳᱭ, ᱛᱚ ᱥᱟᱱᱛᱟᱲ ᱛᱮᱜᱮ ᱵᱚᱱ ᱠᱟᱛᱷᱟᱭᱟ, ᱮᱴᱟᱜ ᱦᱚᱲ ᱫᱚ ᱵᱟᱵᱚᱱ ᱟᱸᱡᱚᱢ ᱦᱚᱪᱚ ᱠᱚᱣᱟ ᱱᱚᱣᱟ ᱠᱚᱫᱚ᱾ ᱦᱮᱸ, ᱢᱮᱱ ᱢᱮ᱾ ᱛᱚ ᱚᱱᱟ ᱛᱮᱞᱮ ᱢᱮᱱᱮᱫᱼᱟ, ᱟᱞᱮ ᱥᱚᱢᱟᱡᱽ ᱥᱮᱫ ᱠᱷᱚᱱᱟᱜ ᱞᱮ ᱦᱮᱡ ᱟᱠᱟᱱᱟ, ᱴᱷᱤᱠ ᱜᱮᱭᱟ, ᱥᱟᱱᱛᱟᱲ ᱥᱚᱢᱟᱡᱽ ᱠᱷᱚᱱᱟᱜ᱾ ᱡᱩᱫᱤ ᱟᱯᱮ ᱠᱚ ᱚᱞᱚᱜ ᱯᱟᱲᱦᱟᱜ ᱠᱩᱲᱤ ᱠᱚᱦᱚᱸ ᱱᱚᱝᱠᱟ ᱯᱮ ᱠᱟᱹᱢᱤᱭᱟ, ᱢᱮᱱᱠᱷᱟᱱ ᱫᱚ ᱟᱵᱚᱣᱟᱜ ᱥᱟᱱᱛᱟᱲ ᱤᱡᱽᱡᱚᱛ ᱪᱮᱫ ᱛᱟᱦᱮᱱᱟ? ᱛᱚ ᱤᱡᱽᱡᱚᱛ ᱠᱷᱟᱨᱟᱯᱟᱜ ᱪᱮᱫ ᱠᱟᱹᱢᱤᱭᱮᱫ ᱟᱹᱧ? ᱦᱮᱸ, ᱛᱚ ᱚᱱᱟ ᱜᱮᱥᱮ ᱞᱤᱧ ᱢᱮᱱᱮᱫᱼᱟ, ᱮᱴᱟᱜ ᱡᱟᱹᱛᱤ ᱥᱟᱞᱟᱜ ᱵᱚᱱ ᱵᱟᱯᱞᱟᱜᱼᱟ, ᱢᱮᱱᱠᱷᱟᱱ ᱫᱚ ᱟᱵᱚᱨᱮᱱ ᱥᱟᱱᱛᱟᱲ ᱦᱚᱯᱚᱱ ᱫᱚ ᱚᱠᱚᱭ ᱠᱚᱵᱚᱱ ᱪᱤᱠᱟᱹ ᱠᱚᱣᱟ? ᱢᱮᱱ ᱢᱮᱥᱮ, ᱛᱚ ᱤᱡᱽᱡᱚᱛ ᱠᱷᱟᱨᱟᱯᱟᱜ ᱪᱮᱫ ᱠᱟᱹᱢᱤᱭᱮᱫ ᱟᱹᱧ? ᱫᱤᱠᱩ ᱥᱟᱞᱟᱜ ᱮᱢ ᱪᱟᱞᱟᱜ ᱠᱟᱱᱟ, ᱚᱞ ᱯᱟᱲᱦᱟᱣ ᱠᱟᱛᱮ ᱫᱚ ᱱᱚᱣᱟ ᱜᱮᱵᱚᱱ ᱪᱮᱫ ᱟᱠᱟᱫᱟ ᱪᱮ? ᱛᱚ ᱚᱞ ᱯᱟᱲᱦᱟᱜ ᱠᱟᱹᱱᱟᱹᱧ, ᱞᱮᱠᱤᱱ ᱮᱴᱟᱜ ᱤᱡᱽᱡᱚᱛ ᱠᱷᱟᱨᱟᱯ ᱠᱟᱹᱢᱤ ᱪᱮᱫ ᱠᱟᱹᱢᱤᱭᱮᱫ ᱟᱹᱧ? ᱛᱚ ᱟᱵᱚ ᱥᱟᱱᱛᱟᱲ ᱫᱚ ᱱᱚᱣᱟ ᱠᱚᱵᱚᱱ ᱪᱮᱫ ᱟᱠᱟᱫ ᱪᱮ? ᱟᱵᱚ ᱥᱟᱱᱛᱟᱲ ᱫᱚ ᱮᱴᱟᱜ ᱨᱮᱵᱚᱱ ᱵᱟᱯᱞᱟᱜ ᱛᱟᱦᱮᱱᱟ, ᱵᱟᱲᱟᱭᱟᱵᱮᱱ ᱱᱚᱣᱟ ᱠᱚᱫᱚ? ᱮᱴᱟᱜ, ᱱᱟᱦᱤ, ᱮᱴᱟᱜ ᱡᱟᱹᱛᱤ ᱫᱚ ᱪᱤᱞᱤ ᱠᱟᱱᱟ ᱠᱚ? ᱫᱤᱠᱩ ᱠᱚᱫᱚ ᱵᱟᱝ ᱠᱟᱱᱟ ᱠᱚ ᱪᱮ? ᱪᱤᱞᱤ ᱠᱟᱱᱟ ᱠᱚ? ᱦᱚᱲ ᱠᱟᱱᱟ ᱠᱚ ᱪᱮ? ᱦᱮᱸ ᱛᱚ, ᱦᱚᱲ ᱛᱚ ᱠᱟᱱ ᱜᱮᱭᱟ ᱠᱚ᱾ ᱯᱟᱲᱟᱣ ᱵᱟᱹᱲᱛᱤ ᱠᱟᱱᱟ, ᱟᱹᱜᱩᱭ ᱯᱮ ᱥᱮ᱾ ᱵᱤᱦᱟᱨᱤ ᱠᱟᱱᱟ ᱠᱚ ᱩᱱᱠᱩ ᱫᱚ᱾ ᱦᱚᱲ ᱛᱚ ᱠᱟᱱ ᱜᱮᱭᱟ ᱠᱚ, ᱞᱮᱠᱤᱱ ᱟᱵᱚᱣᱟᱜ ᱥᱟᱱᱛᱟᱲ ᱥᱚᱢᱟᱡᱽ, ᱟᱵᱚᱣᱟᱜ ᱫᱚ ᱡᱟᱦᱮᱨ ᱵᱚᱸᱜᱟ ᱦᱮᱱᱟᱜᱼᱟ, ᱚᱲᱟᱜ ᱵᱚᱸᱜᱟ ᱦᱮᱱᱟᱜᱼᱟ, ᱥᱤᱢᱟᱹ ᱵᱚᱸᱜᱟ ᱦᱮᱱᱟᱜᱼᱟ, ᱚᱱᱟ ᱠᱚ ᱢᱮᱱᱟᱜᱼᱟ, ᱚᱱᱟ ᱠᱚᱫᱚ ᱩᱱᱠᱩ ᱠᱚ ᱵᱚᱸᱜᱟᱜ ᱠᱟᱱᱟ? ᱞᱟᱹᱭ ᱢᱮᱥᱮ᱾ ᱩᱱᱠᱩ ᱦᱚᱸ ᱵᱚᱸᱜᱟ ᱦᱮᱱᱟᱜ, ᱩᱱᱠᱩᱣᱟᱜ ᱦᱚᱸ ᱵᱚᱸᱜᱟ ᱢᱮᱱᱟᱜ ᱠᱚᱣᱟ᱾ ᱟᱵᱮᱱ ᱵᱟᱵᱟ ᱛᱟᱠᱚ ᱵᱮᱱ ᱠᱩᱞᱤ ᱠᱚᱣᱟ ᱥᱮ? ᱟᱵᱚ ᱡᱚᱛᱚ ᱵᱷᱟᱨᱛᱤᱭᱚ ᱠᱟᱱᱟ ᱵᱚᱱ, ᱴᱷᱤᱠ ᱟᱪᱷᱮ? ᱡᱚᱛᱚ ᱦᱚᱲ ᱵᱷᱟᱨᱛᱤᱭᱚ ᱠᱟᱱᱟ ᱵᱚᱱ᱾ ᱠᱷᱮᱨ, ᱚᱱᱟ ᱫᱚ ᱟᱞᱮ ᱦᱚᱸᱞᱮ ᱵᱟᱲᱟᱭ ᱜᱮᱭᱟ, ᱴᱷᱤᱠ ᱜᱮᱭᱟ᱾ ᱦᱤᱱᱫᱩ, ᱢᱩᱥᱞᱤᱢ, ᱱᱤᱥᱤ, ᱤᱥᱟᱭ, ᱱᱤᱝᱠᱟᱹ ᱫᱚ ᱟᱞᱚ ᱡᱟᱹᱛᱤ ᱠᱚ ᱤᱭᱟᱹ ᱯᱮ, ᱴᱷᱤᱠ ᱜᱮ? ᱟᱯᱮ ᱦᱚᱸ ᱯᱟᱲᱦᱟ ᱞᱮᱠᱷᱟ ᱦᱚᱲ ᱠᱟᱱᱟ ᱯᱮ, ᱟᱯᱮ ᱦᱚᱸ ᱯᱟᱲᱦᱟ ᱞᱮᱠᱷᱟ ᱦᱚᱲ ᱠᱟᱱᱟ ᱯᱮ, ᱟᱵᱚ ᱡᱚᱛᱚ ᱦᱚᱲ ᱵᱷᱟᱨᱛᱤᱭᱚ ᱠᱟᱱᱟ ᱵᱚᱱ᱾ ᱟᱪᱪᱷᱟ, ᱴᱷᱤᱠ ᱜᱮᱭᱟ᱾ ᱴᱷᱤᱠ ᱜᱮ? ᱦᱮᱸ, ᱟᱸᱡᱚᱢ ᱢᱮ ᱵᱤᱴᱤ᱾ ᱠᱟᱛᱷᱟᱭ ᱟᱵᱮᱱ, ᱟᱯᱮ ᱦᱚᱸ ᱚᱞ ᱯᱟᱲᱦᱟᱣ ᱦᱚᱲ ᱠᱟᱱᱟ ᱯᱮ, ᱟᱨ ᱱᱤᱝᱠᱟᱹ ᱨᱚᱲᱮᱫᱼᱟ ᱯᱮ᱾ ᱦᱮᱸ ᱛᱚ, ᱟᱸᱡᱚᱢ ᱵᱮᱱ, ᱟᱵᱮᱱᱟᱜ ᱱᱚᱠᱨᱤ ᱵᱮᱱ ᱦᱟᱛᱟᱣ ᱠᱟᱫᱟ ᱥᱮᱱᱴᱨᱟᱞ ᱜᱚᱨᱢᱮᱱᱴ ᱨᱮᱭᱟᱜ? ᱦᱮᱸ᱾ ᱪᱮᱫ ST ᱛᱮᱵᱮᱱ ᱦᱟᱛᱟᱣ ᱠᱟᱫᱟ ᱥᱮ ᱡᱮᱱᱟᱨᱮᱞ ᱛᱮᱵᱮᱱ ᱦᱟᱛᱟᱣ ᱠᱟᱫᱟ? ᱡᱮᱱᱟᱨᱮᱞ ᱛᱮ ᱯᱷᱟᱭᱤᱴ ᱟᱠᱟᱫ ᱟᱹᱞᱤᱧ, ᱡᱮᱱᱟᱨᱮᱞ᱾ ᱡᱮᱱᱟᱨᱮᱞ ᱵᱮᱱ ᱡᱤᱛᱟᱹᱣ ᱟᱠᱟᱱᱟ? ᱦᱮᱸ᱾ ᱟᱪᱪᱷᱟ, ᱟᱵᱮᱱᱟᱜ ᱯᱟᱲᱦᱟᱭ ᱪᱮᱫ ᱠᱟᱱ ᱛᱟᱵᱮᱱᱟ? ST ᱥᱮ ᱡᱮᱱᱟᱨᱮᱞ ᱠᱟᱱ ᱛᱟᱵᱮᱱᱟ? ᱤᱧᱟᱹᱜ PhD ᱪᱟᱦᱮ ᱠᱤᱛᱱᱟ ᱵᱷᱤ ᱯᱷᱟᱭᱤᱴ ᱟᱹᱧ ᱪᱮ, ᱤᱧ ᱡᱮᱱᱟᱨᱮᱞ ᱠᱮᱴᱮᱜᱚᱨᱤ ᱥᱮ ᱯᱷᱟᱭᱤᱴ ᱟᱹᱧ᱾ ᱡᱮᱱᱟᱨᱮᱞ ᱠᱮᱴᱮᱜᱚᱨᱤ ᱨᱮ ᱡᱚᱛᱚ ᱚᱰᱚᱠ ᱟᱠᱟᱫ ᱟᱹᱧ᱾ ᱟᱪᱪᱷᱟ, ᱡᱮᱱᱟᱨᱮᱞ ᱠᱮᱴᱮᱜᱚᱨᱤᱢ ᱩᱰᱩᱠ ᱠᱟᱫᱟ᱾ ᱟᱞᱮ ᱫᱚ ᱱᱚᱣᱟ ᱫᱚ ᱵᱟᱲᱟᱭ ᱜᱮ ᱵᱟᱞᱮ ᱵᱟᱲᱟᱭᱟ ᱡᱮ ᱥᱮᱱᱴᱨᱟᱞ ᱜᱚᱨᱢᱮᱱᱴ ᱨᱮ, ᱟᱞᱮ ᱠᱷᱩᱫ ᱚᱞᱚᱜ ᱯᱟᱲᱦᱟᱜ ᱦᱚᱲ ᱠᱟᱱᱟᱞᱮ, ᱴᱷᱤᱠ ᱱᱟ? ᱦᱮᱸ᱾ ᱟᱵᱮᱱᱟᱜ PhD ᱚᱠᱟ ᱞᱮᱠᱟ ᱵᱮᱱ PhD ᱠᱮᱫᱟ? ᱟᱹᱞᱤᱧ ᱫᱚ ᱵᱟᱹᱞᱤᱧ ᱵᱩᱡᱽ ᱫᱟ᱾ ᱟᱪᱪᱷᱟ, ᱵᱮᱱ PhD? ᱦᱮᱸ, PhD ᱦᱚᱸ ᱤᱧ ᱡᱮᱱᱟᱨᱮᱞ ᱛᱮᱜᱮ ᱚᱰᱚᱠ ᱟᱠᱟᱫ ᱞᱤᱧ᱾ ᱟᱸᱡᱚᱢ ᱵᱮᱱ, ᱱᱤᱛᱚᱜ ᱫᱷᱟᱹᱵᱤᱡ ᱡᱮᱛᱮ ᱜᱮ ᱢᱮᱱᱟᱜᱼᱟ ᱥᱮ, ᱵᱟᱲᱤᱭᱟ ᱛᱮ ᱥᱟᱨᱪ ᱞᱮᱵᱮᱱ, ᱡᱮ ᱡᱮᱛᱮ ᱜᱮᱵᱚᱱ ᱯᱟᱲᱦᱟᱜ ᱠᱟᱱᱟ, ᱡᱮᱛᱮ ᱜᱮᱵᱚᱱ ᱱᱚᱠᱨᱤ ᱵᱚᱱ ᱧᱟᱢ ᱮᱫᱟ, ᱟᱞᱮ ᱠᱚᱦᱚᱸ ᱱᱚᱠᱨᱤ ᱦᱚᱲ ᱠᱟᱱ ᱜᱮᱭᱟᱞᱮ, ᱥᱟᱱᱟᱢ ᱥᱟᱱᱛᱟᱲ ᱨᱮᱜᱮ ᱠᱚ ᱮᱢᱟ ᱵᱚᱱ ᱠᱟᱱᱟ, ST ᱨᱮᱭᱟᱜ ᱜᱮ ᱠᱚ ᱮᱢᱟ ᱵᱚᱱ ᱠᱟᱱᱟ, ᱱᱚᱣᱟ ᱵᱮᱱ ᱵᱟᱲᱟᱭᱟ ᱥᱮ ᱵᱟᱝ? ᱦᱮᱸ, ᱵᱟᱰᱟᱭᱟᱹᱧ᱾ ᱦᱮᱸ, ᱛᱚ ᱪᱤᱠᱟᱹᱛᱮ ᱟᱵᱮᱱ ᱡᱮᱱᱟᱨᱮᱞ ᱠᱮᱴᱮᱜᱚᱨᱤ ᱨᱮᱵᱮᱱ ᱪᱟᱞᱟᱣ ᱮᱱᱟ? ᱡᱮᱱᱟᱨᱮᱞ ᱠᱮᱴᱮᱜᱚᱨᱤ ᱤᱧ ᱪᱮᱫ ᱞᱟᱹᱜᱤᱫ ᱟᱨᱟᱠᱪᱷᱚᱱ ᱤᱫᱤᱭᱟᱹᱧ? ᱤᱧ ᱟᱨᱟᱠᱪᱷᱚᱱ ᱪᱮᱫ ᱞᱟᱹᱜᱤᱫ ᱧᱟᱢ ᱠᱟᱹᱱᱟᱹᱧ? ᱵᱟᱝ ᱢᱮᱱ ᱠᱮᱴᱟᱜᱚᱨᱤ, ᱤᱧ ᱡᱮᱱᱟᱨᱮᱞ ᱠᱮᱴᱟᱜᱚᱨᱤ ᱡᱤᱱᱟ, ᱥᱩᱱᱤᱭᱮ ᱱᱟ, ᱡᱮᱱᱟᱨᱮᱞ ᱠᱮᱴᱟᱜᱚᱨᱤ ᱡᱤᱱᱟ ᱠᱟᱴ ᱚᱯᱷ ᱛᱟᱦᱮᱱᱟ ᱪᱮ, ᱤᱧ ᱚᱰᱚᱠ ᱫᱟᱲᱮᱭᱟᱜ ᱠᱟᱹᱱᱟᱹᱧ, ᱛᱚ ᱤᱧ ᱡᱮᱱᱟᱨᱮᱞ ᱠᱟᱴ ᱚᱯᱷ ᱢᱟᱨᱠ ᱫᱚ ᱟᱵᱮᱱ ᱡᱮᱛᱮ ᱵᱟᱝ, 100% ᱟᱹᱜᱩᱭ ᱵᱮᱱ, ᱞᱮᱠᱤᱱ ST ᱨᱮ ᱱᱚᱠᱨᱤ ᱠᱚ ᱮᱢᱟ ᱵᱮᱱᱟ᱾ ᱱᱟᱦᱤ, ᱤᱧ ᱢᱟ ᱵᱟᱹᱧ ᱞᱟᱵᱷ ᱵᱟᱝ, ᱵᱟᱝ, ᱟᱵᱮᱱ ᱱᱚᱣᱟ ᱦᱩᱭᱩᱜ ᱠᱟᱱᱟ, ᱱᱚᱠᱨᱤ ᱵᱟᱹᱜᱤᱭᱟᱜ ᱵᱮᱱ, ᱛᱮᱭᱟᱜ ᱠᱟᱜ ᱵᱮᱱ, ᱥᱟᱱᱛᱟᱲ ᱨᱮ ᱱᱚᱠᱨᱤ ᱠᱟᱱᱟ, ST ᱨᱮ ᱱᱚᱠᱨᱤ ᱠᱟᱱᱟ, ᱟᱨ ᱟᱵᱮᱱ ᱡᱮᱱᱟᱨᱮᱞ ᱵᱟᱯᱞᱟᱜ ᱵᱮᱱ, ᱟᱞᱮ ᱠᱳᱱᱳ ᱫᱩᱠ ᱦᱟᱹᱥᱩ ᱵᱟᱹᱱᱩᱜ ᱛᱟᱞᱮᱭᱟ᱾ ᱪᱮᱫ ᱯᱨᱚᱵᱞᱮᱢ? ᱪᱮᱫ ᱯᱨᱚᱵᱞᱮᱢ? ᱯᱨᱚᱵᱞᱮᱢ ᱱᱚᱣᱟ ᱠᱟᱱᱟ ᱠᱤ ᱥᱟᱱᱛᱟᱲ ᱨᱮ ᱱᱚᱠᱨᱤ ᱠᱟᱱᱟ, ᱥᱟᱱᱛᱟᱲ ᱥᱟᱶᱛᱮ ᱵᱟᱯᱞᱟᱜ ᱵᱮᱱ, ᱠᱷᱩᱥᱤ ᱨᱟᱹᱥᱠᱟᱹ, ᱰᱷᱚᱞ ᱵᱟᱡᱟᱨ ᱥᱟᱶᱛᱮ ᱵᱟᱯᱞᱟᱜ ᱵᱮᱱ, ᱚᱱᱟ ᱨᱟᱹᱥᱠᱟᱹ ᱠᱟᱱᱟ᱾ ᱪᱮᱫ ᱞᱟᱹᱜᱤᱫ ᱡᱚᱵᱚᱨᱡᱚᱥᱛᱤ? ᱪᱮᱫ ᱞᱟᱹᱜᱤᱫ ᱡᱚᱵᱚᱨᱡᱚᱥᱛᱤ? ᱡᱚᱵᱚᱨᱡᱚᱥᱛᱤ ᱵᱟᱝ, ST ᱨᱮ ᱱᱚᱠᱨᱤ ᱠᱟᱱᱟ᱾ ᱟᱞᱮ, ᱪᱮᱫ ᱠᱚ ᱢᱮᱛᱟᱜ ᱠᱟᱱᱟ, ᱱᱚᱣᱟ ᱥᱟᱱᱛᱟᱲ ᱨᱮ ᱱᱚᱠᱨᱤ ᱠᱟᱱᱟ, ᱚᱱᱟ ᱠᱟᱱᱟ ᱟᱞᱮᱭᱟᱜ ᱫᱟᱣᱟ᱾ ᱥᱟᱱᱛᱟᱲ ᱠᱩᱲᱤ ᱜᱮ ᱠᱟᱱᱟ, ᱚᱱᱟ ᱠᱟᱱᱟ ᱫᱟᱣᱟ᱾ ᱥᱟᱱᱛᱟᱲ ᱠᱚᱲᱟ ᱵᱤᱱ, ᱚᱠᱟᱨᱮ ᱚᱞ ᱟᱠᱟᱱᱟ? ᱚᱠᱟᱨᱮ ᱚᱞ ᱟᱠᱟᱱᱟ? ᱥᱩᱯᱨᱤᱢ ᱠᱳᱨᱴ ᱨᱮ ᱡᱟᱡᱽᱢᱮᱱᱴ ᱞᱮ ᱮᱢᱟ ᱵᱮᱱᱟ, ᱟᱵᱮᱱ ᱟᱞᱮ ᱞᱮ ᱮᱢᱟ ᱵᱮᱱ ᱠᱟᱱᱟ ᱡᱟᱡᱽᱢᱮᱱᱴ᱾ ᱛᱚ ᱚᱠᱟᱨᱮ ᱚᱞ ᱟᱠᱟᱱᱟ ᱪᱮ ᱤᱧ ᱵᱟᱹᱧ ᱵᱟᱯᱞᱟ ᱫᱟᱲᱮᱭᱟᱜᱼᱟ? ᱦᱮᱸ, ᱛᱚ ᱚᱱᱟ ᱞᱮ ᱩᱫᱩᱜ ᱟᱵᱮᱱᱟ, ᱚᱱᱟ ᱧᱮᱞ ᱵᱮᱱ᱾ ᱚᱞᱚᱜ ᱯᱟᱲᱦᱟᱣ ᱦᱚᱲ ᱠᱟᱱᱟ ᱵᱮᱱ, ᱚᱱᱟᱛᱮ ᱡᱟᱫᱟ ᱫᱚ ᱵᱟᱝ ᱦᱩᱭᱩᱜᱼᱟ, ᱟᱵᱮᱱ ᱧᱮᱞ ᱵᱮᱱ᱾ ᱚᱱᱟ ᱦᱚᱸᱞᱮ ᱩᱫᱩᱜ ᱟᱵᱮᱱᱟ᱾ ᱚᱱᱟ ᱞᱮ ᱩᱫᱩᱜ ᱟᱵᱮᱱᱟ, ᱥᱩᱯᱨᱤᱢ ᱠᱳᱨᱴ ᱨᱮ ᱤᱭᱟᱹ ᱞᱮ ᱮᱢᱟ ᱵᱮᱱᱟ, ᱪᱮᱫ ᱠᱚ ᱢᱮᱛᱟᱜ ᱠᱟᱱᱟ, ᱱᱚᱣᱟ ᱡᱟᱡᱽᱢᱮᱱᱴ ᱞᱮ ᱮᱢᱟ ᱵᱮᱱᱟ᱾ ᱦᱮᱸ, ᱮᱢᱟ ᱵᱮᱱ᱾ ᱟᱯᱮ ᱦᱚᱸ ᱵᱟᱰᱟᱭᱟᱯᱮ, ᱟᱯᱮ ᱦᱚᱸ ᱵᱟᱰᱟᱭᱟ ᱵᱤᱱ, ᱥᱚᱝᱵᱤᱫᱷᱟᱱ ᱨᱮ ᱱᱤᱭᱟᱹ ᱠᱚ ᱪᱮᱫ ᱦᱚᱸ ᱵᱟᱠᱚ ᱚᱞ ᱟᱠᱟᱱᱟ ᱡᱮ ST ᱠᱮᱴᱟᱜᱚᱨᱤ ᱨᱮᱱ ᱵᱟᱲᱤᱭᱟ ᱠᱟᱛᱮ ᱥᱚᱝᱵᱤᱫᱷᱟᱱ ᱯᱟᱲᱦᱟᱜ ᱵᱮᱱ᱾ ᱦᱮᱸ, ᱤᱧ ᱦᱚᱸ ᱯᱟᱲᱦᱟᱣ ᱠᱟᱹᱱᱟᱹᱧ, ᱟᱨ ᱮᱥᱟ ᱵᱟᱝ ᱠᱟᱱᱟ, ᱮᱥᱟ ᱵᱟᱝ ᱠᱟᱱᱟ ᱡᱮ ᱚᱠᱚᱭ ᱦᱚᱸ ᱵᱟᱠᱚ ᱵᱟᱯᱞᱟ ᱟᱠᱟᱱᱟ ᱠᱚ᱾ ᱠᱤ ᱟᱹᱞᱤᱧ 100% ᱞᱤᱧ ᱫᱟᱣᱟᱭᱮᱫᱟ ᱡᱮ ᱟᱵᱮᱱᱟᱜ ᱱᱚᱠᱨᱤ ᱥᱟᱱᱛᱟᱲ ᱱᱚᱠᱨᱤ ᱠᱟᱱᱟ, ST ᱱᱚᱠᱨᱤ ᱠᱟᱱᱟ᱾ ᱱᱟᱢᱵᱟᱨ 1᱾ ᱟᱵᱮᱱᱟᱜ PhD holder ᱦᱚᱸ ᱠᱟᱱᱟ ᱛᱚ ST ᱠᱟᱱᱟ᱾ ᱟᱵᱮᱱ ᱡᱩᱫᱤ ᱴᱮᱞᱮᱱᱴ ᱠᱟᱱᱟ ᱵᱮᱱ, IAS ᱟᱹᱞᱤᱧ ᱨᱮᱱ ᱦᱚᱲ ᱠᱚ ᱯᱟᱥ ᱟᱠᱟᱫᱟ, IAS ᱡᱟᱦᱟᱸᱭ ᱠᱚ ᱯᱟᱥ ᱞᱮᱫᱟ ᱩᱱᱠᱩ ST category ᱠᱚ ᱟᱹᱜᱩ ᱟᱠᱟᱫᱟ᱾ ᱟᱜᱟᱨ ᱠᱮᱴᱮᱜᱚᱨᱤ ᱨᱮᱦᱚᱸ ᱟᱜᱟᱨ ᱚᱠᱚᱭ ᱦᱚᱸ ᱱᱚᱠᱨᱤ ᱦᱟᱛᱟᱣ ᱠᱟᱜ ᱠᱤᱱ, ᱛᱚ ᱩᱱᱤ ᱦᱚᱸ ᱮᱴᱟᱜ ᱡᱟᱹᱛᱤ ᱨᱮ ᱵᱟᱯᱞᱟ ᱫᱟᱲᱮᱭᱟᱜᱼᱟᱭ᱾ ᱱᱤᱱᱟᱜ ᱜᱮ ᱟᱵᱮᱱ ᱞᱮ ᱞᱟᱹᱭᱟᱫ ᱵᱮᱱᱟ, ᱱᱚᱣᱟ ᱜᱟᱞᱟᱛ ᱮᱫᱟ ᱵᱮᱱ᱾ ᱮᱠ ᱢᱤᱱᱤᱴ᱾ ᱢᱟᱱᱮ ᱱᱚᱣᱟ ᱠᱟᱛᱷᱟ ᱡᱮ ᱵᱟᱯᱞᱟ ᱦᱩᱭᱩᱜ ᱠᱟᱱᱟ, ᱱᱚᱣᱟ ᱠᱟᱛᱷᱟ ᱫᱚ ᱵᱟᱵᱟᱢ ᱞᱟᱹᱭ ᱟᱫᱮ ᱛᱟᱦᱮᱱᱟ? ᱪᱮᱫ? ᱦᱮᱸ᱾ ᱦᱮᱸ? ᱤᱧ ᱯᱚᱥᱚᱱᱫ ᱠᱟᱜ ᱟᱹᱧ ᱛᱟᱦᱮᱸᱫ ᱟᱨ ᱵᱟᱯᱞᱟᱜ ᱟᱹᱧ, ᱚᱱᱟ ᱡᱚᱛᱚ ᱞᱟᱹᱭ ᱠᱟᱜ ᱟᱹᱧ ᱛᱟᱦᱮᱸᱫ᱾ ᱵᱟᱝ ᱛᱚ, ᱵᱟᱵᱟᱭ ᱢᱮᱱᱫᱟ ᱤᱧ ᱫᱚ ᱱᱚᱣᱟ ᱠᱚ ᱠᱟᱛᱷᱟ ᱪᱮᱫ ᱜᱮ ᱵᱟᱹᱧ ᱵᱟᱲᱟᱭᱟ᱾ ᱱᱮ, ᱩᱱᱤ ᱦᱚᱲ ᱞᱟᱹᱜᱤᱫ ᱵᱟᱰᱟᱭ, ᱢᱟᱱᱟ ᱞᱮᱜᱼᱟ ᱞᱮ, ᱢᱟᱱᱟ ᱞᱮᱜᱼᱟ ᱠᱚ ᱛᱟᱦᱮᱸᱫ, ᱞᱮᱠᱤᱱ ᱤᱧ ᱡᱚᱛᱚ ᱵᱟᱛᱟᱣ, ᱤᱭᱟᱹ, ᱵᱟᱝ ᱛᱚ, ᱞᱟᱹᱭ ᱴᱷᱤᱠ ᱠᱟᱜ ᱜᱮ, ᱠᱚᱣᱟᱹᱧ᱾ ᱴᱷᱤᱠ ᱜᱮᱭᱟ ᱵᱤᱴᱤ, ᱢᱮᱱᱫᱟᱹᱧ, ᱢᱮᱱ ᱞᱮ ᱡᱮ ᱵᱟᱵᱟ ᱤᱱᱟᱹᱜ ᱫᱤᱱ ᱠᱷᱚᱱ ᱟᱹᱥᱩᱞ ᱦᱟᱨᱟ ᱠᱮᱫ ᱵᱚᱱᱟ, ᱡᱟᱱᱟᱢ ᱮ ᱮᱢᱟᱜ ᱵᱚᱱᱟ, ᱟᱨ ᱵᱟᱵᱟᱣᱟᱜ ᱠᱟᱛᱷᱟ ᱵᱟᱵᱚᱱ ᱟᱸᱡᱚᱢᱟ, ᱢᱮᱱᱠᱷᱟᱱ ᱱᱚᱣᱟ ᱫᱚ ᱪᱮᱫ ᱵᱷᱟᱹᱞᱤ ᱵᱚᱱ ᱯᱟᱲᱦᱟᱣ ᱞᱮᱠᱷᱟ ᱠᱟᱛᱮ ᱵᱷᱟᱹᱞᱤ ᱵᱚᱱ ᱠᱟᱹᱢᱤᱭᱮᱫᱟ? ᱢᱟᱥᱮ ᱢᱮᱱ ᱵᱮᱱ᱾ PhD ᱦᱟᱹᱵᱤᱡ ᱯᱟᱲᱦᱟᱣ ᱠᱮᱫ ᱵᱮᱱᱟ, PhD ᱦᱟᱹᱵᱤᱡ ᱯᱟᱲᱦᱟᱣ᱾ ᱯᱟᱲᱦᱟᱣ ᱞᱮᱠᱷᱟ ᱦᱚᱲ ᱱᱤᱛᱚᱜ ᱢᱮᱱᱮᱫᱼᱟ ᱯᱮ ᱪᱮ, ᱚᱱᱟ ᱞᱟᱹᱜᱤᱫ ᱤᱧ ᱦᱚᱸ ᱟᱥᱪᱚᱨᱡᱚ ᱵᱟᱝ ᱫᱚ ᱴᱷᱤᱠ ᱜᱮᱭᱟ, ᱯᱟᱲᱦᱟᱣ ᱞᱮᱠᱷᱟ ᱜᱮ ᱥᱟᱛ ᱥᱟᱛ ᱛᱮ, ᱤᱧ ᱢᱮᱱᱫᱟᱹᱧ ᱯᱟᱲᱦᱟᱣ ᱞᱮᱠᱷᱟ ᱠᱟᱛᱮ ᱟᱭᱳ ᱵᱟᱵᱟ ᱵᱚᱱ ᱫᱮᱭᱟ ᱠᱚᱣᱟ, ᱱᱚᱣᱟ ᱞᱟᱹᱜᱤᱫ ᱜᱮᱵᱚᱱ ᱯᱟᱲᱦᱟᱜ ᱠᱟᱱᱟ᱾ ᱤᱧ ᱢᱮᱱᱫᱟᱹᱧ ᱟᱯᱮ ᱢᱟ ᱯᱨᱮᱥᱟᱨ ᱢᱮᱱᱮᱫᱼᱟ ᱯᱮ, ᱯᱨᱮᱥᱟᱨ᱾ नहीं, प्रेशर नहीं, हम आपका एकदम 100 ᱥᱟᱹᱦᱤ ᱛᱮᱜᱮ ᱮᱠᱫᱚᱢ ᱤᱧ ᱵᱟᱯᱞᱟ ᱠᱟᱵᱮᱱᱟ᱾ ᱞᱮᱠᱤᱱ ᱢᱟ ᱤᱧ ᱢᱤᱫᱴᱮᱱ ᱠᱟᱛᱷᱟ ᱞᱟᱹᱭᱟᱹᱧ ᱢᱮ, ᱯᱟᱲᱦᱟᱣ ᱞᱮᱠᱷᱟ ᱠᱟᱛᱮ ᱡᱩᱫᱤ ᱟᱭᱳ ᱵᱟᱵᱟ ᱫᱮᱭᱟ ᱠᱚ ᱞᱟᱹᱜᱤᱫ ᱜᱮᱠᱚ ᱯᱟᱲᱦᱟᱣ ᱞᱮᱠᱷᱟᱭᱮᱫ ᱵᱚᱱᱟ, ᱢᱮᱱᱠᱷᱟᱱ ᱜᱟᱯᱟ ᱦᱤᱞᱳᱜ ᱠᱷᱚᱱ ᱚᱠᱚᱭ ᱦᱚᱸ ᱟᱭᱳ ᱵᱟᱵᱟ ᱵᱟᱠᱚ ᱯᱟᱲᱦᱟᱣ ᱠᱚᱣᱟ ᱟᱯᱱᱟᱨ ᱜᱤᱫᱟᱹᱨ᱾ ᱱᱚᱣᱟ ᱟᱵᱮᱱ ᱢᱮᱥᱮᱡᱽ ᱵᱮᱱ ᱠᱩᱞ ᱟᱠᱚ ᱠᱟᱱᱟ᱾ ᱱᱚᱣᱟ ᱟᱵᱮᱱ ᱢᱮᱥᱮᱡᱽ ᱵᱮᱱ ᱠᱩᱞ ᱟᱠᱚ ᱠᱟᱱᱟ᱾ ᱪᱮᱫ ᱠᱚ ᱵᱚᱞᱮ ᱢᱮᱥᱮᱡᱽ ᱮᱫᱟ? ᱤᱧᱟᱹᱜ ᱵᱟᱝ, ᱢᱟᱱᱮ ᱯᱟᱲᱦᱟᱣ ᱞᱮᱠᱷᱟ ᱠᱟᱛᱮ ᱟᱭᱳ ᱵᱟᱵᱟ ᱫᱚᱵᱚᱱ ᱫᱮᱭᱟ ᱠᱟᱠᱚᱣᱟ᱾ भैया, भैया, रुकिए ना, रुकिए ना। ᱴᱷᱤᱠ ᱜᱮᱭᱟ, ᱚᱠᱟᱨᱮ ᱦᱮᱱᱟᱜ ᱵᱮᱱᱟ? ᱟᱵᱮᱱ ᱥᱟᱶᱛᱮ ᱧᱟᱯᱟᱢ ᱥᱟᱱᱟᱭᱮᱫ ᱞᱤᱧᱟ᱾ ᱵᱮᱥ ᱛᱮᱵᱚᱱ ᱠᱟᱛᱷᱟᱭᱟ, ᱢᱳᱵᱟᱭᱤᱞ ᱨᱮᱫᱚ ᱛᱤᱱᱟᱹᱜ ᱵᱚᱱ ᱠᱟᱛᱷᱟᱭᱟ, ᱯᱷᱮᱥ ᱴᱩ ᱯᱷᱮᱥ ᱵᱚᱱ ᱜᱟᱞᱢᱟᱨᱟᱜᱼᱟ᱾ ᱦᱚᱸ, ᱠᱟᱛᱷᱟ ᱢᱮᱱᱟᱜᱼᱟ᱾ ᱚᱠᱟᱨᱮ ᱦᱮᱱᱟᱜ ᱵᱮᱱᱟ?